ᱥᱟᱱᱟᱢ ᱠᱚ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱᱠᱟᱥ ᱨᱟᱭ ᱴᱩᱰᱩ, ᱟᱹᱛᱩ ᱫᱚ ᱟᱢᱰᱤᱦᱟ, ᱯᱷᱩᱞᱚᱵᱚᱱᱤ, ᱳᱰᱤᱥᱟ, ᱢᱚᱭᱩᱨᱵᱷᱚᱸᱡᱽ ᱡᱤᱞᱟ ᱠᱷᱚᱱᱟᱜ᱾ ᱛᱮᱦᱮᱧ ᱵᱚᱱ ᱜᱟᱞᱢᱟᱨᱟᱜ ᱠᱟᱱᱟ ᱡᱟᱦᱟᱸ ᱫᱚ ᱠᱳᱨᱳᱱᱟ ᱵᱷᱟᱭᱨᱟᱥ ᱦᱚᱛᱮᱡ ᱛᱮ ᱟᱵᱚ ᱢᱟᱥᱠ ᱵᱚᱱ ᱦᱚᱨᱚᱜᱮᱜᱼᱟ, ᱚᱱᱟ ᱢᱟᱥᱠ ᱨᱮᱱᱟᱜ ᱠᱤᱪᱷᱩ ᱜᱟᱱ ᱠᱟᱛᱷᱟ᱾ ᱡᱟᱦᱟᱸ ᱫᱚ ᱢᱟᱥᱠ ᱵᱚᱱ ᱦᱚᱨᱚᱜᱮᱜᱼᱟ, ᱚᱱᱟ ᱢᱟᱥᱠ ᱦᱚᱨᱚᱜ ᱠᱟᱛᱮ ᱟᱵᱚᱣᱟᱜ ᱯᱨᱚᱵᱞᱮᱢ, ᱦᱚᱲᱢᱚ ᱨᱮ ᱪᱮᱫ ᱯᱨᱚᱵᱞᱮᱢ ᱠᱚ ᱦᱩᱭ ᱫᱟᱲᱮᱭᱟᱜᱼᱟ᱾ ᱡᱮ ᱢᱟᱥᱠ ᱦᱚᱨᱚᱜ ᱠᱟᱛᱮ ᱥᱟᱨᱟᱫᱤᱱ ᱡᱩᱫᱤ ᱢᱟᱥᱠ ᱮᱢ ᱦᱚᱨᱚᱜ ᱠᱟᱜᱼᱟ, ᱛᱟᱦᱚᱞᱮ ᱠᱷᱟᱱ ᱟᱵᱚᱣᱟᱜ ᱦᱚᱲᱢᱚ ᱨᱮ ᱨᱳᱜᱽ ᱵᱮᱢᱟᱨ ᱥᱟᱞᱟᱜ ᱛᱮ ᱟᱹᱰᱤ ᱞᱮᱠᱟᱱ ᱟᱱᱟᱴ ᱮᱴᱠᱮᱴᱚᱬᱮ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱟᱯᱮ ᱫᱚ ᱯᱟᱞᱮ ᱛᱟᱵᱚᱱ 2000, ᱱᱚᱜᱼᱚᱭ ᱡᱟᱦᱟᱸ ᱠᱳᱨᱳᱱᱟ ᱵᱷᱟᱭᱨᱟᱥ ᱦᱮᱡ ᱞᱚᱠᱰᱟᱣᱩᱱ ᱯᱚᱨᱮ ᱛᱮᱜᱮ ᱯᱟᱞᱮ ᱯᱮ ᱦᱚᱨᱚᱜᱮᱫ ᱛᱟᱵᱚᱱᱟ, ᱢᱮᱱᱠᱷᱟᱱ ᱟᱹᱞᱤᱧ ᱱᱚᱣᱟ ᱠᱚ ᱢᱟᱥᱠ ᱫᱚ 2008 ᱠᱷᱚᱱᱟᱜ ᱞᱤᱧ ᱦᱚᱨᱚᱜᱮᱜᱼᱟ, ᱡᱟᱦᱟᱸ ᱫᱚ ᱯᱷᱳᱨᱰ ᱠᱳᱢᱯᱟᱱᱤ ᱞᱤᱧ ᱠᱟᱹᱢᱤᱭᱟ, ᱠᱟᱨ ᱠᱳᱢᱯᱟᱱᱤ ᱨᱮ᱾ ᱟᱨ ᱠᱟᱨ ᱠᱳᱢᱯᱟᱱᱤ ᱨᱮ ᱠᱟᱹᱢᱤ ᱠᱟᱹᱢᱤ ᱛᱮ ᱩᱱ ᱡᱚᱠᱷᱚᱡ ᱠᱚᱨᱮ ᱠᱷᱚᱱᱟᱜ ᱜᱮ ᱢᱟᱥᱠ ᱫᱚ ᱱᱚᱣᱟ ᱠᱟᱨ ᱠᱳᱢᱯᱟᱱᱤ ᱨᱮᱫᱚ ᱞᱮ ᱦᱚᱨᱚᱜ ᱛᱟᱦᱮᱸᱫ᱾ ᱟᱨ ᱱᱚᱣᱟ ᱦᱚᱨᱚᱜ ᱞᱮᱠᱷᱟᱡ, ᱢᱟᱱᱮ ᱥᱟᱨᱟᱫᱤᱱ ᱡᱟᱦᱟᱸ ᱦᱚᱨᱚᱜ ᱠᱟᱛᱮᱢ ᱫᱚᱦᱚ ᱠᱟᱜ ᱠᱷᱟᱡ, ᱡᱟᱦᱟᱸ ᱫᱚ ᱥᱚᱨᱴᱱᱮᱥ ᱵᱨᱤᱛᱷ, ᱠᱷᱟᱴᱚ ᱥᱟᱦᱮᱫ, ᱢᱟᱱᱮ ᱞᱚᱢᱵᱟ ᱥᱟᱥ ᱡᱟᱦᱟᱸ, ᱢᱟᱱᱮ ᱡᱷᱟᱹᱞ ᱡᱤᱞᱤᱧ ᱡᱤᱞᱤᱧ ᱡᱟᱦᱟᱸᱢ ᱥᱟᱦᱮᱫᱟ, ᱯᱷᱨᱤ ᱡᱟᱦᱟᱸᱢ ᱥᱟᱦᱮᱫᱟ, ᱢᱮᱱᱠᱷᱟᱱ ᱚᱱᱠᱟ ᱵᱟᱢ ᱥᱟᱦᱮᱫ ᱫᱟᱲᱮᱭᱟᱜᱼᱟ᱾ ᱱᱚᱣᱟ ᱫᱚ ᱠᱷᱟᱴᱚ ᱠᱷᱟᱴᱚ ᱥᱟᱦᱮᱫ ᱦᱩᱭᱩᱜᱼᱟ, ᱡᱟᱦᱟᱸ ᱫᱚ ᱥᱚᱨᱴᱱᱮᱥ ᱵᱨᱤᱛᱷ ᱢᱮᱱᱛᱮ ᱢᱮᱱᱚᱜᱚᱜ ᱠᱟᱱᱟ, ᱥᱚᱨᱴᱱᱮᱥ ᱵᱨᱤᱛᱷ᱾ ᱚᱱᱟ ᱱᱚᱜᱼᱚᱭ ᱵᱚᱱ ᱧᱮᱞᱟ ᱡᱮ ᱟᱹᱞᱤᱧ ᱡᱟᱦᱟᱸ ᱠᱟᱨ ᱠᱳᱢᱯᱟᱱᱤ ᱨᱮᱞᱤᱧ ᱠᱟᱹᱢᱤᱭᱟ, ᱱᱚᱜᱼᱚ ᱱᱟ ᱢᱟᱥᱠ ᱞᱮ ᱦᱚᱨᱚᱜᱟ᱾ ᱱᱚᱣᱟ ᱫᱚ ᱠᱷᱟᱹᱞᱤ ᱨᱚᱝ ᱜᱷᱟᱹᱲᱤᱡ ᱞᱮ ᱦᱚᱨᱚᱜᱟ, ᱱᱚᱣᱟ ᱫᱚ ᱚᱲᱮᱡ ᱟᱠᱟᱱᱟ᱾ ᱟᱨ ᱥᱟᱨᱟᱫᱤᱱ ᱦᱚᱨᱚᱜ ᱫᱚ ᱡᱟᱦᱟᱸ ᱱᱤᱛᱚᱜ ᱟᱵᱚ ᱵᱚᱱ ᱠᱳᱨᱳᱱᱟ ᱠᱷᱟᱹᱛᱤᱨ ᱵᱚᱱ ᱦᱚᱨᱚᱜᱮᱜᱼᱟ, ᱚᱱᱠᱟᱱᱟᱜ ᱱᱚᱨᱢᱟᱞᱟᱜ ᱫᱚ ᱥᱟᱨᱟᱫᱤᱱ ᱮᱱᱤ ᱴᱟᱭᱤᱢ ᱢᱟᱱᱮ ᱟᱞᱮ ᱠᱟᱹᱢᱤ ᱵᱷᱤᱛᱤᱨ ᱞᱮ ᱵᱚᱞᱚᱭᱮᱱ ᱠᱷᱟᱱ ᱚᱱᱟ ᱫᱚᱞᱮ ᱦᱚᱨᱚᱜ ᱠᱟᱜᱼᱟ᱾ ᱢᱮᱱᱠᱷᱟᱱ ᱱᱚᱜᱼᱚ ᱱᱟ ᱫᱚ ᱢᱟᱨᱮᱱᱟᱜ ᱠᱟᱱᱟᱞᱤᱧ ᱫᱮᱠᱷᱟᱣ ᱟᱵᱮᱱ ᱠᱟᱱᱟ᱾ ᱟᱨᱦᱚᱸ ᱢᱤᱫᱴᱟᱝ ᱱᱟᱣᱟᱱᱟᱜ ᱢᱮᱱᱟᱜᱼᱟ, ᱡᱟᱦᱟᱸ ᱫᱚ ᱱᱟᱣᱟᱱᱟᱜ ᱛᱮᱦᱮᱧ ᱜᱟᱯᱟ ᱜᱮ ᱞᱤᱧ ᱠᱤᱨᱤᱧ ᱟᱠᱟᱫᱼᱟ, ᱱᱚᱣᱟ 3M mask. ᱱᱚᱰᱮ ᱯᱟᱞᱮ ᱧᱮᱞ ᱧᱟᱢᱚᱜ ᱠᱟᱱ ᱜᱮᱭᱟ, ᱱᱚᱰᱮ 3M mask. ᱱᱚᱝᱠᱟᱱᱟᱜ ᱫᱚ ᱦᱩᱭᱩᱜ ᱠᱟᱱᱟ 4-5 ᱦᱟᱡᱟᱨ ᱫᱟᱢ, 4 ᱠᱷᱚᱱᱟᱜ 5 ᱠᱷᱚᱱᱟᱜ 8, 10 ᱚᱱᱠᱟ ᱦᱚᱸ ᱢᱮᱱᱟᱜᱼᱟ᱾ ᱟᱨᱦᱚᱸ ᱟᱹᱰᱤ ᱞᱮᱠᱟᱱᱟᱜ ᱢᱟᱥᱠ ᱢᱮᱱᱟᱜᱼᱟ, ᱱᱚᱣᱟ ᱢᱟᱥᱠ ᱤᱫᱤ ᱠᱟᱛᱮ ᱫᱟᱢ ᱦᱩᱭᱩᱜ ᱠᱟᱱᱟ, ᱱᱚᱣᱟ ᱨᱮᱱᱟᱜ ᱫᱟᱢ ᱫᱚ ᱦᱩᱭᱩᱜ ᱠᱟᱱᱟ 4500᱾ ᱟᱨ ᱦᱟᱱᱟ ᱢᱟᱲᱟᱝ ᱟᱜ ᱡᱟᱦᱟᱸ ᱵᱚᱱ ᱧᱮᱞ ᱠᱮᱜᱼᱟ, ᱚᱱᱟ ᱫᱚ 5500᱾ ᱢᱮᱱᱠᱷᱟᱡ ᱱᱚᱣᱟ ᱫᱮᱠᱷᱟᱣ ᱠᱟᱛᱮ ᱫᱚ ᱟᱹᱞᱤᱧ ᱱᱚᱣᱟ ᱢᱮᱱ ᱥᱟᱱᱟᱭᱮᱫ ᱞᱤᱧᱟ, ᱡᱮ ᱱᱚᱣᱟ ᱞᱟᱹᱭ ᱥᱟᱱᱟᱭᱮᱫ ᱞᱤᱧᱟ ᱡᱮ ᱛᱮᱦᱮᱧ ᱟᱹᱞᱤᱧ ᱫᱚ ᱟᱹᱰᱤ ᱫᱤᱱ ᱠᱷᱚᱱᱟᱜ ᱱᱚᱣᱟ ᱢᱟᱥᱠ ᱫᱚᱞᱤᱧ ᱦᱚᱨᱚᱜ ᱟᱹᱜᱩᱭᱮᱫᱼᱟ᱾ ᱟᱨ ᱱᱚᱣᱟ ᱦᱚᱨᱚᱜ ᱠᱷᱟᱹᱛᱤᱨ ᱢᱤᱢᱤᱫ ᱫᱷᱟᱣ ᱱᱚᱝᱠᱟ ᱢᱟᱱᱮ ᱦᱚᱲᱢᱚ ᱨᱮ ᱵᱩᱡᱷᱟᱹᱜᱼᱟ ᱡᱮ ᱢᱟᱱᱮ ᱟᱹᱰᱤ ᱵᱟᱹᱲᱤᱡ ᱟᱨ ᱟᱹᱰᱤ ᱦᱚᱲᱢᱚ ᱨᱮ ᱡᱟᱦᱟᱱᱟᱜ ᱵᱮᱢᱟᱨ ᱠᱚ ᱢᱮᱱᱟᱜ ᱞᱮᱠᱟ ᱢᱮᱦᱥᱩᱥᱚᱜᱼᱟ, ᱡᱟᱦᱟᱸ ᱫᱚ ᱢᱟᱱᱮ ᱥᱚᱨᱴᱱᱮᱥ, ᱢᱟᱱᱮ ᱥᱟᱦᱮᱫ, ᱢᱟᱱᱮ ᱥᱟᱨᱟᱫᱤᱱ ᱢᱟᱱᱮ ᱚᱱᱟ ᱵᱷᱤᱛᱤᱨ ᱨᱮᱜᱮ ᱚᱛᱟ ᱫᱚᱦᱚᱭᱮᱭᱟᱭ᱾ ᱟᱨ ᱚᱱᱟ ᱠᱷᱟᱹᱛᱤᱨ ᱛᱮ ᱢᱟᱱᱮ ᱟᱯᱱᱟᱨᱟᱜ ᱦᱚᱲᱢᱚ ᱨᱮ ᱢᱟᱱᱮ ᱚᱱᱟ ᱠᱷᱩᱜ ᱢᱟᱸᱫᱟ ᱞᱮᱠᱟᱱᱟᱜ ᱟᱨ ᱥᱟᱞᱟᱜ ᱛᱮ ᱢᱟᱱᱮ ᱠᱷᱩᱜ ᱞᱮᱠᱟᱱᱟᱜ ᱮ ᱵᱮᱱᱟᱣᱮᱭᱟ ᱱᱚᱰᱮ, ᱡᱟᱦᱟᱸ ᱚᱸᱰᱮ ᱤᱭᱟᱹ ᱠᱷᱟᱹᱛᱤᱨ ᱛᱮ, ᱢᱟᱱᱮ ᱱᱚᱰᱮ ᱢᱟᱱᱮ ᱡᱟᱦᱟᱸ ᱵᱟᱭ ᱤᱭᱟᱹᱜ ᱠᱟᱱ ᱠᱷᱟᱹᱛᱤᱨ ᱛᱮ᱾ ᱛᱚ ᱱᱚᱝᱠᱟᱱᱟᱜ ᱟᱹᱰᱤ ᱞᱮᱠᱟᱱᱟᱜ ᱮᱴᱠᱮᱴᱚᱬᱮ ᱱᱚᱣᱟ ᱢᱟᱥᱠ ᱦᱚᱨᱚᱜ ᱛᱮ ᱦᱩᱭᱩᱜᱼᱟ᱾ ᱟᱫᱚ ᱱᱤᱛᱚᱜ ᱢᱟᱱᱮ ᱠᱳᱨᱳᱱᱟ ᱠᱷᱟᱹᱛᱤᱨ ᱛᱮ ᱟᱵᱚ ᱵᱚᱱ ᱦᱚᱨᱚᱜᱮᱫ, ᱥᱳᱥᱟᱞ ᱰᱤᱥᱴᱮᱱᱥ ᱦᱚᱸ ᱫᱚᱦᱚ ᱫᱚᱨᱠᱟᱨ ᱜᱮ ᱟᱨ ᱢᱟᱥᱠ ᱦᱚᱸ ᱦᱚᱨᱚᱜ ᱫᱚᱨᱠᱟᱨ ᱜᱮ᱾ ᱢᱮᱱᱠᱷᱟᱱ ᱯᱷᱨᱤ ᱛᱟᱦᱮᱱ ᱜᱷᱟᱹᱲᱤᱡ ᱫᱚ ᱟᱵᱚ ᱚᱱᱟ ᱢᱟᱥᱠ ᱚᱪᱚᱜ ᱠᱟᱛᱮ ᱫᱟᱬᱟᱱ ᱥᱮ ᱯᱷᱨᱤ ᱦᱟᱣᱟ ᱤᱭᱟᱹ ᱟᱹᱰᱤ ᱞᱟᱹᱠᱛᱤ ᱠᱟᱱ ᱛᱟᱵᱚᱱᱟ᱾ ᱟᱨ ᱵᱟᱠᱷᱟᱡ ᱛᱮᱦᱮᱧ ᱢᱟᱱᱮ ᱢᱟᱥᱠ ᱦᱚᱨᱚᱜ ᱠᱟᱛᱮ ᱥᱟᱨᱟᱫᱤᱱ ᱜᱮᱵᱚᱱ ᱛᱟᱦᱮᱸ ᱠᱚᱜᱼᱟ ᱟᱨ ᱚᱱᱟ ᱵᱟᱵᱚᱱ ᱯᱷᱟᱨᱪᱟᱭᱟ, ᱚᱱᱟ ᱡᱟᱦᱟᱸ ᱵᱚᱱ ᱞᱩᱜᱽᱲᱤ ᱵᱚᱱ ᱦᱚᱨᱚᱜ ᱠᱟᱜᱼᱟ, ᱚᱱᱟ ᱞᱩᱜᱽᱲᱤ ᱨᱮᱱᱟᱜ ᱰᱟᱥᱴ ᱦᱚᱸ ᱟᱵᱚᱣᱟᱜ ᱦᱚᱲᱢᱚ ᱵᱷᱤᱛᱤᱨ ᱨᱮ ᱪᱟᱞᱟᱜᱼᱟ᱾ ᱟᱨ ᱱᱚᱣᱟ ᱡᱩᱫᱤ ᱵᱟᱵᱚᱱ ᱯᱷᱟᱨᱪᱟᱭᱟ, ᱛᱟᱦᱚᱞᱮ ᱠᱷᱟᱡ ᱚᱱᱟ ᱨᱮᱱᱟᱜ ᱛᱮᱦᱚᱸ ᱯᱨᱚᱵᱞᱮᱢ ᱦᱩᱭᱩᱜᱼᱟ᱾ ᱞᱩᱜᱽᱲᱤ ᱨᱮᱱᱟᱜ ᱥᱚ ᱛᱮᱦᱚᱸ ᱢᱟᱱᱮ ᱟᱵᱚᱣᱟᱜ ᱫᱚ ᱡᱚᱛᱚ ᱦᱚᱲ ᱵᱟᱭ ᱥᱩᱴ ᱵᱚᱱᱟ᱾ ᱢᱮᱱᱠᱷᱟᱡ ᱠᱤᱪᱷᱩ ᱠᱤᱪᱷᱩ ᱜᱟᱱ ᱦᱚᱲ ᱫᱚ ᱢᱟᱱᱮ ᱥᱟᱨᱟᱫᱤᱱ ᱮᱱᱤ ᱴᱟᱭᱤᱢ ᱢᱟᱥᱠ ᱮᱢ ᱦᱚᱨᱚᱜ ᱠᱟᱜ ᱨᱮᱦᱚᱸ ᱴᱷᱤᱠ ᱜᱮᱭᱟ, ᱟᱨ ᱢᱤᱢᱤᱫᱴᱟᱝ ᱦᱚᱲ ᱫᱚ ᱞᱩᱜᱽᱲᱤ ᱨᱮᱱᱟᱜ ᱥᱚ ᱛᱮᱦᱚᱸ ᱪᱮ ᱢᱟᱱᱮ ᱚᱱᱟ ᱡᱟᱦᱟᱱᱟᱜ ᱢᱟᱥᱠ ᱵᱚᱱ ᱦᱚᱨᱚᱜ ᱠᱟᱜᱼᱟ, ᱚᱱᱟ ᱨᱮᱱᱟᱜ ᱢᱟᱹᱭᱞᱟᱹ ᱞᱩᱜᱽᱲᱤ ᱨᱮᱱᱟᱜ ᱦᱚᱨᱚᱜ ᱛᱮᱦᱚᱸ, ᱚᱱᱟ ᱛᱮᱦᱚᱸ ᱟᱡᱟᱜ ᱦᱚᱲᱢᱚ ᱨᱮ ᱪᱳᱴ ᱥᱮ ᱵᱮᱢᱟᱨ ᱯᱚᱦᱚᱸᱪᱟᱣ ᱫᱟᱲᱮᱭᱟᱜᱼᱟ᱾ ᱛᱚ ᱱᱚᱣᱟ ᱤᱫᱤ ᱠᱟᱛᱮ ᱥᱟᱱᱟᱢ ᱠᱚ ᱦᱩᱸᱥᱤᱭᱟᱹᱨ ᱵᱚᱱ ᱛᱟᱦᱮᱱ ᱢᱟ, ᱡᱮ ᱢᱟᱱᱮ ᱦᱚᱲ ᱠᱚ ᱵᱷᱤᱲ ᱠᱚᱨᱮ ᱢᱤᱫ ᱜᱷᱟᱹᱲᱤᱡ ᱦᱚᱨᱚᱜ ᱵᱟᱲᱟ ᱠᱟᱛᱮ ᱯᱷᱨᱤ ᱴᱟᱭᱤᱢ ᱠᱚᱨᱮ ᱫᱚ ᱚᱪᱚᱜ ᱵᱟᱲᱟ ᱠᱟᱛᱮ ᱜᱮᱵᱚᱱ ᱫᱚᱦᱚ ᱠᱟᱜ ᱠᱷᱟᱡ, ᱯᱚᱠᱮᱴ ᱨᱮᱵᱚᱱ ᱫᱚᱦᱚ ᱠᱟᱜ ᱠᱷᱟᱡ ᱱᱟᱯᱟᱭᱚᱜᱼᱟ᱾ ᱪᱮᱫᱟᱜ ᱥᱮ ᱢᱟᱱᱮ ᱟᱵᱚᱣᱟᱜ ᱦᱚᱲᱢᱚ ᱞᱟᱹᱜᱤᱫ ᱮᱴᱟᱜ ᱦᱚᱲ ᱫᱚ ᱛᱤᱥ ᱨᱮᱦᱚᱸ ᱢᱟᱱᱮ ᱵᱟᱭ ᱞᱟᱹᱭᱟ ᱡᱮ ᱢᱟᱱᱮ ᱱᱩᱭ ᱫᱚ ᱢᱟᱱᱮ ᱢᱤᱫᱴᱟᱝ ᱵᱮᱢᱟᱨ, ᱥᱚᱨᱠᱟᱨ ᱫᱚ ᱢᱟᱱᱮ ᱥᱟᱨᱟᱫᱤᱱᱮ ᱧᱮᱞᱟ ᱡᱮ ᱵᱮᱢᱟᱨ ᱪᱮᱫ ᱞᱮᱠᱟᱛᱮ ᱦᱚᱲ ᱠᱚᱴᱷᱮᱱ ᱵᱟᱭ ᱩᱪᱟᱹᱲᱚᱜᱼᱟ, ᱵᱟᱝ ᱩᱪᱟᱹᱲ ᱱᱟᱪᱟᱲᱚᱜᱼᱟ, ᱚᱱᱠᱟ ᱢᱤᱫᱴᱟᱝ ᱪᱤᱱᱛᱟᱹ ᱵᱷᱟᱵᱽᱱᱟᱭ ᱫᱮᱠᱷᱟᱣ ᱟᱵᱚᱱ ᱠᱟᱱᱟ, ᱩᱫᱩᱜ ᱟᱵᱚᱱ ᱠᱟᱱᱟ᱾ ᱢᱮᱱᱠᱷᱟᱱ ᱚᱱᱟ ᱠᱷᱚᱱᱟᱜ ᱟᱵᱚᱣᱟᱜ ᱦᱚᱲᱢᱚ ᱫᱚ ᱢᱟᱱᱮ ᱟᱵᱚ ᱛᱮᱜᱮ ᱧᱮᱞ ᱦᱩᱭᱩᱜᱼᱟ ᱡᱮ ᱢᱟᱱᱮ ᱟᱵᱚ ᱪᱮᱫ ᱞᱮᱠᱟᱨᱮ ᱢᱟᱱᱮ ᱴᱷᱤᱠ ᱵᱚᱱ ᱛᱟᱦᱮᱱᱟ᱾ ᱟᱨ ᱱᱚᱣᱟ ᱞᱩᱜᱽᱲᱤ ᱥᱟᱨᱟᱫᱤᱱ ᱢᱟᱱᱮ ᱞᱩᱜᱽᱲᱤ ᱨᱮᱱᱟᱜ ᱥᱟᱦᱮᱫ, ᱢᱟᱱᱮ ᱥᱟᱨᱟᱫᱤᱱᱮᱢ ᱥᱟᱦᱮᱫ ᱠᱷᱟᱹᱲᱟ, ᱥᱟᱦᱮᱫ ᱤᱭᱟᱹᱭᱟ, ᱚᱱᱟ ᱨᱮᱱᱟᱜ ᱰᱟᱥᱴ ᱦᱚᱸ ᱟᱢᱟᱜ ᱪᱟᱞᱟᱜᱼᱟ, ᱵᱟᱠᱷᱟᱱ ᱚᱱᱟ ᱨᱮᱱᱟᱜ ᱥᱚ ᱦᱚᱸ ᱢᱟᱱᱮ ᱟᱢᱟᱜ ᱦᱚᱲᱢᱚ ᱨᱮ ᱯᱨᱚᱵᱞᱮᱢ ᱦᱩᱭ ᱫᱟᱲᱮᱭᱟᱜᱼᱟ᱾ ᱛᱚ ᱟᱹᱰᱤ ᱞᱮᱠᱟᱱᱟᱜ ᱯᱨᱚᱵᱞᱮᱢ ᱱᱚᱝᱠᱟ ᱱᱚᱣᱟ ᱠᱚᱫᱚ ᱠᱨᱤᱭᱮᱴ ᱫᱟᱲᱮᱭᱟᱜᱼᱟ᱾ ᱛᱚ ᱱᱚᱣᱟ ᱠᱚᱫᱚ ᱟᱵᱚ ᱟᱵᱚ ᱛᱮᱜᱮ ᱵᱚᱱ ᱧᱮᱞ ᱢᱟ᱾ ᱥᱟᱱᱟᱢ ᱠᱚᱜᱮ ᱢᱟ ᱟᱹᱞᱤᱧ ᱯᱟᱦᱴᱟ ᱥᱮᱫ ᱠᱷᱚᱱᱟᱜ ᱜᱩᱱ ᱢᱟᱱᱟᱣ ᱡᱚᱦᱟᱨ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱛᱟᱵᱚᱱ ᱦᱚᱲ ᱠᱚᱴᱷᱮᱱ ᱦᱚᱸ ᱥᱮᱴᱮᱨ ᱛᱟᱵᱚᱱ ᱯᱮ, ᱡᱟᱠᱮ ᱩᱱᱠᱩ ᱦᱚᱸ ᱟᱠᱚ ᱵᱮᱥ ᱠᱚ ᱛᱟᱦᱮᱱ ᱟᱨ ᱱᱟᱯᱟᱭ ᱠᱚ ᱛᱟᱦᱮᱱ᱾ ᱢᱟ ᱮᱱᱠᱷᱟᱱ ᱥᱟᱱᱟᱢ ᱠᱚ ᱜᱩᱱ ᱢᱟᱱᱟᱣ ᱡᱚᱦᱟᱨ᱾